ᱡᱚᱦᱟᱨ ᱜᱮ ᱥᱟᱱᱟᱢ ᱜᱟᱛᱮ ᱠᱚᱲᱟ ᱠᱚ, ᱟᱥᱟᱭᱮᱫ ᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱟᱨ ᱛᱤᱦᱤᱧ ᱡᱟᱦᱟᱸ ᱵᱷᱤᱰᱤᱭᱳᱧ ᱥᱟᱯᱲᱟᱣ ᱟᱠᱟᱫᱼᱟ, ᱚᱱᱟ ᱫᱚ ᱦᱟᱸᱜ ᱥᱤᱠᱷᱱᱟᱹᱛ ᱵᱟᱠᱷᱨᱟ ᱛᱮ᱾ ᱟᱥᱚᱜ ᱟᱹᱧ ᱡᱚᱛᱚ ᱠᱚᱯᱮ ᱧᱮᱞ ᱛᱟᱵᱚᱱᱟ᱾ ᱟᱨ ᱦᱮᱸ, ᱟᱨ ᱢᱤᱫᱴᱟᱝ ᱢᱮᱱ ᱫᱚᱧ ᱦᱤᱲᱤᱧ ᱟᱠᱟᱫᱼᱟ, ᱟᱥᱟᱭᱮᱫᱟᱹᱧ ᱡᱚᱛᱚ ᱠᱚ ᱱᱟᱯᱟᱭ ᱜᱮ ᱢᱮᱱᱟᱜ ᱯᱮ ᱛᱟᱵᱚᱱᱟ᱾ ᱟᱫᱚ ᱦᱟᱸᱜ ᱛᱤᱦᱤᱧ ᱫᱚ ᱥᱤᱠᱷᱱᱟᱹᱛ ᱵᱟᱠᱷᱨᱟ ᱛᱮ, ᱟᱫᱚ ᱦᱟᱸᱜ ᱡᱚᱛᱚ ᱠᱚᱜᱮ ᱧᱮᱞ ᱪᱮᱢᱟᱠ ᱛᱟᱵᱚᱱ ᱯᱮ᱾ ᱱᱚᱰᱮ ᱜᱚᱞᱯᱷᱚ ᱟᱠᱟᱨ ᱛᱤᱧ ᱞᱟᱹᱭ ᱟᱵᱚᱱᱟ᱾ ᱦᱮᱸ, ᱱᱚᱰᱮ ᱦᱟᱸᱜ ᱢᱚᱬᱮ ᱜᱚᱴᱟᱝ ᱦᱚᱲ ᱠᱚ ᱛᱟᱦᱮᱸ ᱠᱟᱱᱟ᱾ ᱦᱮᱸ, ᱢᱚᱬᱮ ᱜᱚᱴᱟᱝ ᱦᱚᱲ᱾ ᱱᱩᱠᱩ ᱢᱚᱬᱮ ᱜᱚᱴᱟᱝ ᱦᱚᱲ ᱢᱮᱱᱟᱜ ᱠᱚᱣᱟ᱾ ᱟᱨ ᱱᱩᱠᱩ ᱢᱚᱬᱮ ᱜᱚᱴᱟᱝ ᱦᱚᱲ ᱫᱚ ᱥᱮᱸᱫᱽᱨᱟ ᱠᱚ ᱥᱮᱱ ᱞᱮᱱᱟ᱾ ᱟᱫᱚ ᱥᱮᱸᱫᱽᱨᱟ ᱠᱚ ᱥᱮᱱ ᱞᱮᱱᱠᱷᱟᱱ ᱢᱤᱫᱴᱟᱝ ᱜᱩᱰᱩ ᱠᱚ ᱧᱟᱢ ᱠᱮᱫᱮᱭᱟ᱾ ᱟᱫᱚ ᱜᱩᱰᱩ ᱧᱟᱢ ᱠᱟᱫᱮ ᱠᱷᱟᱱ ᱠᱚ ᱞᱟᱭᱮ ᱠᱟᱱᱟ ᱠᱚ᱾ ᱟᱫᱚ ᱞᱟ ᱞᱟᱛᱮ, ᱞᱟ ᱞᱟᱛᱮ ᱵᱟᱝ ᱠᱚ ᱚᱰᱚᱠ ᱫᱟᱲᱮᱭᱟᱫᱮᱭᱟ᱾ ᱫᱚᱢᱮ ᱪᱮᱥᱴᱟ ᱠᱚ ᱪᱮᱥᱴᱟ ᱠᱮᱫᱟ, ᱵᱟᱝ ᱠᱚ ᱚᱰᱚᱠ ᱫᱟᱲᱮᱭᱟᱫᱮᱭᱟ᱾ ᱟᱫᱚ ᱩᱱ ᱡᱚᱦᱚᱜ ᱢᱤᱫ ᱦᱚᱲᱮ ᱢᱮᱱᱮᱫ ᱛᱟᱠᱚᱣᱟ ᱡᱮ, "ᱵᱟᱝ, ᱱᱩᱭ ᱫᱚ ᱚᱜᱮ ᱦᱩᱭᱩᱜᱼᱟ᱾" ᱟᱨ ᱚᱠᱚᱭ ᱫᱚᱭ ᱢᱮᱱᱫᱟ, "ᱵᱟᱝ, ᱫᱟᱜ ᱫᱩᱞ ᱦᱩᱭᱩᱜᱼᱟ᱾" ᱟᱫᱚ ᱫᱟᱜ ᱫᱩᱞ ᱠᱮᱫ ᱨᱮᱦᱚᱸ ᱵᱟᱝ ᱠᱚ ᱚᱰᱚᱠ ᱫᱟᱲᱮᱭᱟᱫᱮᱭᱟ᱾ ᱟᱫᱚ ᱩᱱ ᱫᱚ ᱚᱜ ᱠᱮᱫᱮᱭᱟ ᱠᱚ, ᱚᱜ, ᱚᱜ᱾ ᱟᱫᱚ ᱚᱜ, ᱚᱜ, ᱚᱱᱮ ᱡᱮ ᱢᱟᱱᱮ ᱫᱷᱩᱸᱜᱟᱹ ᱠᱮᱫᱟ ᱠᱚ ᱫᱚᱢᱮ ᱫᱩᱸᱜᱩᱫ ᱫᱩᱸᱜᱩᱫ᱾ ᱟᱫᱚ ᱚᱱᱟ ᱚᱜ, ᱚᱱᱟ ᱫᱷᱩᱸᱜᱟᱹ ᱠᱷᱚᱱ ᱦᱤᱡᱩᱜ ᱠᱟᱱᱟ ᱚᱜ᱾ ᱟᱫᱚ ᱚᱜ, ᱱᱚᱜᱼᱚ ᱱᱚᱰᱮ ᱠᱷᱚᱱ ᱦᱤᱡᱩᱜ ᱠᱟᱱᱟ ᱚᱜ᱾ ᱚᱱᱟ ᱫᱷᱩᱸᱜᱟᱹ ᱠᱷᱚᱱ ᱜᱮ ᱦᱮᱡ ᱟᱠᱟᱱᱟ ᱚᱜ ᱫᱚ᱾ ᱚᱜ ᱢᱟᱱᱮ ᱚᱜ ᱫᱚ ᱟᱥᱚᱞ ᱠᱟᱛᱷᱟ ᱫᱚ ᱵᱟᱝ ᱠᱟᱱᱟ, ᱚᱜ ᱠᱟᱱᱟ, ᱚᱜ᱾ ᱟᱫᱚ ᱚᱱᱟ ᱚᱜ, ᱟᱫᱚ ᱟᱵᱚ ᱫᱚ ᱥᱚᱨᱴ ᱛᱮᱵᱚᱱ ᱢᱮᱱᱟ ᱚᱜ᱾ ᱮᱵᱟᱨ ᱜᱩᱰᱩ ᱠᱚ ᱜᱚᱡ ᱠᱮᱫᱮᱭᱟ᱾ ᱜᱚᱡ ᱯᱚᱨᱮ ᱡᱚᱠᱷᱚᱱ ᱠᱚ ᱦᱮᱡ ᱮᱱᱟ, ᱦᱮᱡ ᱠᱟᱛᱮᱫ ᱱᱟᱦᱟᱜ ᱢᱤᱫ ᱴᱷᱮᱱ ᱠᱚ ᱞᱟᱫᱮ ᱠᱟᱱᱟ᱾ ᱟᱫᱚ ᱢᱤᱢᱤᱫ ᱦᱚᱲ ᱢᱮᱱᱫᱟ, "ᱚᱠᱟ ᱨᱮᱵᱚᱱ ᱡᱚᱢᱮᱭᱟ ᱥᱮ ᱚᱠᱟ ᱨᱮᱵᱚᱱ ᱞᱟᱫᱮᱭᱟ?" ᱟᱫᱚ ᱢᱤᱫ ᱦᱚᱲ ᱫᱚ ᱢᱮᱱ ᱠᱮᱫᱟ, "ᱵᱟᱝ, ᱚᱛ ᱨᱮ, ᱪᱮᱛᱟᱱ ᱨᱮᱛᱚ ᱵᱟᱭ ᱜᱟᱱᱚᱜᱼᱟ, ᱚᱛ ᱨᱮ᱾" ᱟᱫᱚ ᱚᱛ, ᱚᱛ ᱢᱟᱱᱮ ᱟᱵᱚᱣᱟᱜ ᱫᱷᱩᱲᱤ ᱫᱷᱟᱹᱨᱛᱤ, ᱡᱟᱦᱟᱸ ᱴᱷᱮᱱ ᱫᱚ ᱟᱵᱚᱣᱟᱜ ᱡᱚᱱᱢᱚ ᱵᱷᱤᱴᱟᱹ, ᱫᱷᱩᱲᱤ ᱫᱷᱟᱹᱨᱛᱤ, ᱚᱛ᱾ ᱚᱛ ᱫᱚ ᱱᱚᱜᱼᱚ ᱱᱚᱝᱠᱟ, ᱚᱛ᱾ ᱚᱛ ᱢᱟᱱᱮ ᱦᱩᱭᱩᱜ ᱠᱟᱱᱟ ᱫᱷᱩᱲᱤ ᱫᱷᱟᱹᱨᱛᱤ᱾ ᱟᱫᱚ ᱚᱱᱟ ᱚᱛ ᱠᱷᱚᱱ ᱦᱮᱡ ᱟᱠᱟᱱᱟ ᱚᱛ, ᱚᱛ ᱠᱷᱚᱱ ᱦᱮᱡ ᱟᱠᱟᱱᱟ ᱚᱛ᱾ ᱟᱫᱚ ᱥᱟᱦᱟᱱ ᱦᱟᱸᱜ ᱡᱩᱞ ᱮᱫᱟ ᱠᱚ, ᱢᱤᱫ ᱦᱚᱲ ᱫᱚ ᱦᱟᱸᱜ ᱛᱟᱱᱟ ᱵᱷᱟᱱᱟᱭᱮᱫᱟ᱾ ᱟᱫᱚ ᱡᱩᱞ ᱮᱫᱟ ᱠᱚ, ᱩᱱ ᱥᱚᱢᱚᱭ ᱵᱟᱝ ᱡᱩᱞᱩᱜ ᱠᱟᱱᱟ᱾ ᱟᱫᱚ ᱥᱟᱦᱟᱱ ᱚᱫᱟ ᱜᱮᱭᱟ᱾ ᱟᱫᱚ ᱠᱚ ᱢᱮᱛᱟᱭ ᱠᱟᱱᱟ, "ᱵᱟᱝ ᱡᱩᱞᱩᱜ ᱠᱟᱱ ᱫᱚ?" ᱟᱫᱚ ᱢᱮᱱᱫᱟ, "ᱵᱟᱝ, ᱥᱟᱦᱟᱱ ᱚᱫᱟ ᱜᱮᱭᱟ, ᱚᱱᱟᱛᱮ ᱵᱟᱝ ᱞᱚᱜ ᱠᱟᱱᱟ᱾ ᱟᱨ ᱚᱱᱟ ᱞᱚᱜ, ᱢᱟᱱᱮ ᱥᱮᱸᱜᱮᱞ ᱵᱟᱝ ᱡᱩᱞᱩᱜ ᱠᱟᱱᱟ, ᱢᱟᱱᱮ ᱵᱟᱝ ᱞᱚᱜ ᱠᱟᱱᱟ, ᱚᱱᱟ ᱞᱚ ᱠᱷᱚᱱ ᱦᱮᱡ ᱟᱠᱟᱱᱟ ᱚ᱾ ᱮᱭ, ᱚᱱᱟᱴᱟᱜ ᱦᱮᱡ ᱟᱠᱟᱱᱟ ᱚ, ᱚᱛ, ᱚᱜ᱾ ᱟᱨᱚ ᱦᱟᱸᱜ ᱱᱚᱣᱟ ᱨᱮᱭᱟᱜ ᱵᱟᱨᱭᱟ, ᱚᱱᱟ ᱫᱚ ᱦᱩᱭᱩᱜ ᱠᱟᱱᱟ ᱵᱟᱝ ᱡᱩᱞᱩᱜ ᱠᱟᱱᱟ᱾ ᱟᱫᱚ ᱢᱟᱡᱷᱮ ᱢᱚᱫᱽᱫᱷᱮ ᱥᱮᱸᱜᱮᱞ ᱵᱚᱱ ᱚᱝᱟ ᱛᱚ, ᱡᱮᱢᱚᱱ ᱛᱤᱨᱭᱳ ᱦᱚᱸ ᱚᱝ ᱵᱟᱝᱠᱷᱟᱱ ᱵᱟᱝ ᱥᱟᱰᱮᱭᱟ, ᱟᱨ ᱥᱮᱸᱜᱮᱞ ᱦᱚᱸ ᱵᱟᱝ ᱚᱝ ᱞᱮᱠᱷᱟᱱ ᱵᱟᱝ ᱡᱩᱞᱩᱜᱼᱟ, ᱤᱬᱤᱡ ᱠᱟᱛᱮ᱾ ᱟᱫᱚ ᱚᱝ, ᱟᱫᱚ ᱠᱚ ᱢᱮᱱᱫᱟ ᱚᱝ ᱟᱜ ᱢᱮ, ᱛᱟᱦᱚᱞᱮ ᱠᱷᱟᱱ ᱥᱟᱹᱨᱫᱤᱜᱼᱟ᱾ ᱟᱫᱚ ᱚᱱᱮ ᱡᱮ ᱚᱝ, ᱚᱱᱠᱟ ᱚᱝᱟ, ᱟᱫᱚ ᱚᱱᱟ ᱚᱝ ᱠᱷᱚᱱ ᱦᱮᱡ ᱟᱠᱟᱱᱟ ᱚᱝ, ᱚᱝ᱾ ᱟᱫᱚ ᱠᱷᱟᱱ ᱩᱱᱠᱩ ᱢᱚᱬᱮ ᱜᱚᱴᱟᱝ ᱦᱚᱲ ᱦᱮᱱᱟᱜ ᱠᱚᱣᱟ, ᱟᱨ ᱢᱟᱱᱮ 10ᱴᱟ ᱠᱚ ᱯᱤᱥ ᱠᱟᱫᱟ, 10ᱴᱟ ᱠᱚ ᱯᱤᱥ ᱠᱟᱫᱟ᱾ ᱟᱫᱚ 10ᱴᱟ ᱢᱚᱫᱽᱫᱷᱮ ᱨᱮ ᱱᱩᱠᱩ ᱢᱚᱬᱮ ᱜᱚᱴᱟᱝ ᱦᱚᱲ ᱢᱚᱫᱽᱫᱷᱮ ᱨᱮᱜᱮ ᱛᱷᱚᱲᱟᱜ ᱫᱚ ᱵᱟᱲᱟᱭ ᱦᱚᱲ ᱦᱮᱱᱟᱜ ᱠᱚᱣᱟ ᱟᱨ ᱛᱷᱚᱲᱟᱜ ᱫᱚ ᱵᱟᱝ ᱵᱟᱲᱟᱭ ᱦᱚᱲ ᱦᱮᱱᱟᱜ ᱠᱚᱣᱟ᱾ ᱟᱫᱚ ᱢᱮᱛᱟᱭ ᱠᱟᱱᱟ ᱠᱚ, ᱡᱟᱦᱟᱸᱭᱴᱟᱜ ᱮ ᱦᱟᱹᱴᱤᱧ ᱮᱫᱟ ᱩᱱᱤ ᱫᱚ ᱦᱟᱸᱜ ᱵᱟᱭ ᱵᱟᱲᱟᱭᱟ ᱚᱞᱚᱜ ᱜᱮ᱾ ᱟᱫᱚ ᱠᱚ ᱢᱮᱛᱟᱭ ᱠᱟᱱᱟ, ᱢᱚᱬᱮ ᱦᱚᱲ ᱴᱷᱮᱱᱮᱢ ᱵᱷᱟᱜᱽ ᱞᱮᱠᱷᱟᱱ, ᱢᱚᱬᱮ ᱦᱚᱲ ᱴᱷᱮᱱᱮᱢ ᱵᱷᱟᱜᱽ ᱞᱮᱠᱷᱟᱱ 10ᱴᱟ ᱯᱤᱥ ᱵᱟᱨᱭᱟ ᱠᱟᱛᱮᱫ ᱦᱩᱭᱩᱜᱼᱟ᱾ ᱟᱫᱚ ᱱᱚᱣᱟ ᱡᱚᱠᱷᱚᱱ ᱵᱟᱭ ᱵᱩᱡᱽ ᱫᱟᱲᱮᱭᱟᱜ ᱠᱟᱱᱟ ᱢᱚᱪᱟ ᱠᱟᱛᱷᱟ ᱛᱮ, ᱟᱫᱚ ᱩᱱᱫᱚ ᱚᱞ ᱠᱟᱛᱮᱫ ᱠᱚ ᱵᱩᱡᱷᱟᱹᱣ ᱟᱫᱮᱭᱟ᱾ ᱚᱞ, ᱦᱚᱸᱜᱼᱚᱭ ᱡᱮᱢᱚᱱ ᱚᱞ ᱟᱠᱟᱫ ᱟᱹᱧ ᱤᱧ, ᱤᱱᱠᱟᱹ ᱜᱮ ᱚᱞ᱾ ᱟᱫᱚ ᱱᱚᱜᱼᱚ ᱱᱟ ᱠᱷᱚᱱ ᱜᱮ ᱦᱤᱡᱩᱜ ᱠᱟᱱᱟ ᱚᱞ᱾ ᱚᱞ, ᱚᱸᱰᱮ ᱠᱷᱚᱱ ᱦᱮᱡ ᱮᱱᱟ ᱚᱞ᱾ ᱱᱚᱣᱟ ᱚᱞ ᱜᱮ ᱦᱮᱡ ᱠᱟᱱᱟ, ᱡᱮᱢᱚᱱ ᱚᱞᱚᱜ ᱢᱮ ᱢᱟᱹᱭ, ᱚᱞᱚᱜ ᱢᱮ ᱫᱟᱫᱟ, ᱚᱞᱚᱜ ᱢᱮ ᱵᱚᱭᱦᱟ, ᱥᱮ ᱱᱚᱜᱼᱚ ᱱᱚᱝᱠᱟ ᱠᱟᱛᱮ ᱚᱞ, ᱢᱟᱱᱮ ᱡᱟᱦᱟᱱᱟᱜ ᱜᱮᱵᱚᱱ ᱚᱞ᱾ ᱟᱨ ᱱᱚᱜᱼᱚ ᱱᱟ ᱚ, ᱡᱟᱦᱟᱸ ᱚᱞᱚᱜ ᱵᱟ ᱚᱞᱚᱜ ᱠᱟᱱ, ᱱᱚᱰᱮ ᱠᱷᱚᱱ ᱦᱤᱡᱩᱜ ᱠᱟᱱᱟ ᱚᱞᱚᱜ ᱚᱲᱟᱜ, ᱚᱞᱚᱜ ᱥᱮᱬᱟᱭ ᱢᱮ, ᱱᱚᱜᱼᱚ ᱱᱟ ᱠᱚ ᱠᱟᱛᱷᱟ ᱦᱤᱡᱩᱜ ᱠᱟᱱᱟ᱾ ᱟᱫᱚ ᱱᱚᱜᱼᱚ ᱱᱟ ᱵᱟᱝᱞᱟ ᱛᱤᱧ ᱚᱞᱟᱜ ᱠᱟᱱᱟ, ᱛᱟᱦᱚᱞᱮ ᱠᱷᱟᱱ ᱦᱟᱸᱜ ᱩᱪᱪᱟᱨᱚᱱ ᱨᱮ ᱥᱩᱵᱤᱫᱷᱟᱜᱼᱟ᱾ ᱱᱚᱰᱮᱧ ᱚᱞᱟᱜ ᱠᱟᱱᱟ ᱚ, ᱱᱚᱰᱮᱧ ᱚᱞᱟᱜ ᱠᱟᱱᱟ ᱚᱛ, ᱱᱚᱰᱮᱧ ᱚᱞᱟᱜ ᱠᱟᱱᱟ ᱚᱜ, ᱱᱚᱰᱮᱧ ᱚᱞᱟᱜ ᱠᱟᱱᱟ ᱚᱝ, ᱱᱚᱰᱮᱧ ᱚᱞᱟᱜ ᱠᱟᱱᱟ ᱚᱞ᱾ ᱱᱤᱛᱚᱜ ᱱᱚᱣᱟ ᱩᱪᱪᱟᱨᱚᱱ ᱞᱮᱠᱷᱟᱱ ᱱᱚᱣᱟ ᱦᱤᱡᱩᱜᱼᱟ, ᱚ, ᱚᱛ, ᱚᱜ, ᱚᱝ, ᱚᱞ᱾ ᱟᱯᱮ ᱦᱚᱸ ᱤᱧ ᱥᱟᱶ ᱛᱮᱯᱮ ᱢᱮᱱ ᱫᱟᱲᱮᱭᱟᱜᱼᱟ, ᱚ, ᱚᱛ, ᱚᱜ, ᱚᱝ, ᱚᱞ᱾ ᱟᱫᱚ ᱛᱤᱦᱤᱧ ᱫᱚ ᱦᱟᱸᱜ ᱱᱤᱭᱟᱹᱜᱤᱧ ᱵᱟᱲᱟᱭ ᱦᱚᱪᱚ ᱠᱮᱫ ᱵᱚᱱᱟ᱾ ᱟᱨᱚ ᱦᱟᱸᱜ ᱯᱚᱨᱮᱨ ᱵᱷᱤᱰᱤᱭᱳᱧ ᱵᱮᱱᱟᱣᱟ, ᱩᱱ ᱫᱚ ᱦᱟᱸᱜ ᱤᱧ ᱞᱟᱹᱭ ᱵᱩᱡᱽ ᱟᱵᱚᱱᱟ ᱟ, ᱟᱠ, ᱟᱡ, ᱟᱢ, ᱟᱣ᱾ ᱚᱱᱟ ᱦᱚᱸ ᱱᱚᱝᱠᱟ ᱜᱚᱞᱯᱷᱚ ᱟᱠᱟᱨ ᱛᱤᱧ ᱥᱟᱡᱟᱣ ᱠᱟᱜᱼᱟ᱾ ᱟᱥᱚᱜ ᱟᱹᱧ ᱡᱚᱛᱚ ᱠᱚᱣᱟᱜ ᱜᱮ ᱥᱤᱠᱷᱱᱟᱹᱛ ᱦᱩᱭᱩᱜᱼᱟ ᱟᱨ ᱡᱚᱛᱚ ᱠᱚ ᱦᱟᱸᱜ ᱥᱮᱬᱟᱭ ᱛᱟᱵᱚᱱ ᱯᱮ᱾ ᱟᱨ ᱡᱟᱦᱟᱸᱭ ᱠᱚ ᱦᱟᱸᱜ ᱱᱚᱛᱩᱱ ᱯᱮ ᱧᱮᱞᱮᱜᱼᱟ ᱱᱚᱣᱟ ᱪᱮᱱᱮᱞ, ᱩᱱᱠᱩ ᱠᱚᱫᱚ ᱪᱮᱱᱮᱞ ᱯᱮ ᱥᱟᱵᱥᱠᱨᱟᱭᱤᱵ ᱠᱟᱛᱟ ᱵᱚᱱᱟ ᱟᱨ ᱠᱚᱢᱮᱱᱴ ᱛᱟᱵᱚᱱ ᱯᱮ, ᱵᱮᱥ ᱥᱮ ᱵᱟᱹᱲᱤᱡ ᱦᱩᱭ ᱠᱟᱱᱟ᱾ ᱥᱤᱠᱷᱱᱟᱹᱛ ᱡᱤᱱᱤᱥ ᱫᱚ ᱵᱟᱹᱲᱤᱡ ᱫᱚ ᱵᱟᱝ ᱦᱩᱭᱩᱜᱼᱟ᱾ ᱟᱨ ᱡᱚᱛᱚ ᱠᱚ ᱥᱮᱪᱮᱫ ᱛᱟᱵᱚᱱ ᱯᱮ᱾ ᱟᱨ ᱚᱠᱚᱭ ᱠᱚ ᱦᱟᱸᱜ ᱯᱮ ᱪᱮᱫ ᱫᱟᱲᱮᱭᱟᱜ ᱠᱟᱱᱟ ᱥᱮ ᱵᱟᱝ, ᱚᱱᱟ ᱠᱚ ᱦᱟᱸᱜ ᱡᱚᱛᱚ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱡᱚᱛᱚ ᱠᱚ ᱫᱮ ᱡᱚᱦᱟᱨ᱾